ᱟᱠᱟᱱᱟ᱾ ᱵᱳᱭ ᱫᱚᱠᱟᱱ ᱨᱮᱵᱚᱱ ᱛᱟᱭᱱᱚᱢ ᱟᱠᱟᱱᱟ, ᱵᱳᱭ ᱠᱤᱨᱤᱧ ᱛᱮᱵᱚᱱ ᱛᱟᱭᱱᱚᱢ ᱟᱠᱟᱱᱟ, ᱵᱳᱭ ᱯᱟᱲᱦᱟᱜ ᱛᱮᱵᱚᱱ ᱛᱟᱭᱱᱚᱢ ᱟᱠᱟᱱᱟ᱾ ᱠᱟᱹᱦᱤ ᱵᱟᱝ ᱠᱟᱹᱦᱤ ᱟᱵᱚ ᱦᱚᱸᱜᱼᱚ ᱱᱚᱣᱟ ᱡᱟᱭᱜᱟ ᱨᱮᱵᱚᱱ ᱛᱟᱭᱱᱚᱢ ᱟᱠᱟᱱᱟ᱾ ᱜᱚᱢᱠᱮ ᱠᱚ, ᱛᱤᱦᱤᱧ ᱤᱧ ᱦᱮᱡ ᱟᱠᱟᱱᱟ, ᱮᱠᱫᱚᱢ ᱱᱚᱣᱟ ᱫᱚ ᱵᱳᱭ ᱢᱮᱞᱟ ᱠᱟᱱᱟ, ᱢᱟᱱᱮ ᱩᱛᱛᱚᱨ ᱫᱤᱱᱟᱡᱽᱯᱩᱨ ᱰᱤᱥᱴᱨᱤᱠᱴ ᱵᱩᱠ ᱯᱷᱮᱭᱟᱨ ᱠᱟᱱᱟ, ᱟᱨ ᱱᱚᱣᱟ ᱨᱮ ᱤᱧ ᱦᱮᱡ ᱟᱠᱟᱱᱟ᱾ ᱛᱚ ᱱᱚᱰᱮ ᱢᱤᱫᱴᱮᱱ ᱦᱚᱸ ᱥᱟᱱᱛᱟᱲᱟᱜ ᱥᱴᱚᱞ ᱫᱚ ᱵᱟᱹᱧ ᱧᱟᱢ ᱞᱮᱫᱟ ᱡᱮ ᱵᱳᱭ ᱨᱮᱭᱟᱜ᱾ ᱟᱨ ᱱᱚᱰᱮ ᱥᱟᱱᱛᱟᱲ ᱠᱚ ᱵᱳᱭ ᱥᱚᱸᱜᱮ ᱡᱚᱯᱲᱟᱣ ᱵᱟᱹᱱᱩᱜ ᱵᱚᱱᱟ, ᱱᱚᱝᱠᱟᱧ ᱵᱩᱡᱷᱟᱹᱣ ᱮᱫᱟ᱾ ᱛᱤᱦᱤᱧ 4 ᱛᱟᱹᱨᱤᱠᱷ ᱠᱟᱱᱟ, ᱭᱟᱱᱤ ᱠᱤ 4 ᱫᱤᱱ ᱱᱚᱰᱮ ᱵᱳᱭ ᱢᱮᱞᱟ ᱦᱩᱭ ᱥᱟᱹᱛ ᱮᱱᱟ᱾ ᱟᱨ ᱤᱧ ᱱᱚᱰᱮ ᱵᱳᱭ ᱢᱮᱞᱟ ᱨᱮ ᱛᱟᱦᱮᱸ ᱠᱟᱛᱮ ᱤᱧ ᱥᱟᱱᱛᱟᱲ ᱠᱚᱲᱟ ᱜᱤᱫᱽᱨᱟᱹ, ᱥᱟᱱᱛᱟᱲ ᱠᱩᱲᱤ ᱜᱤᱫᱽᱨᱟᱹ ᱠᱚᱧ ᱧᱮᱞᱮᱫ ᱠᱚᱣᱟ, ᱢᱮᱱᱠᱷᱟᱱ ᱱᱚᱰᱮ ᱵᱟᱹᱧ ᱧᱮᱞ ᱧᱟᱢᱮᱫ ᱠᱚᱣᱟ᱾ ᱠᱚᱭᱚᱜ ᱵᱟᱲᱟᱭᱮᱫ ᱠᱚᱣᱟᱧ, ᱦᱟᱱᱛᱮ ᱱᱟᱛᱮᱧ ᱠᱚᱭᱚᱜ ᱵᱟᱲᱟᱭᱮᱫ ᱠᱚᱣᱟ, ᱢᱮᱱᱠᱷᱟᱱ ᱵᱟᱹᱧ ᱧᱮᱞ ᱧᱟᱢᱮᱫ ᱠᱚᱣᱟ᱾ ᱟᱨ ᱱᱚᱰᱮ ᱟᱯᱮ ᱜᱚᱴᱟ ᱴᱟᱺᱰᱤ ᱯᱮ ᱧᱮᱞ ᱫᱟᱲᱮᱭᱟᱜ ᱠᱟᱱᱟ ᱡᱮ ᱵᱳᱭ ᱢᱮᱞᱟ ᱨᱮᱭᱟᱜ ᱡᱚᱛᱚ ᱵᱳᱭ ᱨᱮᱜᱮ ᱟᱹᱰᱤᱜᱟᱱ ᱫᱤᱠᱩ ᱠᱚ ᱵᱷᱤᱲ ᱠᱟᱜ ᱠᱟᱱᱟ, ᱡᱚᱛᱚ ᱵᱳᱭ ᱫᱚᱠᱟᱱ ᱨᱮᱜᱮ ᱫᱤᱠᱩᱣᱟᱜ ᱵᱷᱤᱲ᱾ ᱟᱫᱚ ᱠᱟᱹᱦᱤ ᱵᱟᱝ ᱠᱟᱹᱦᱤ ᱟᱵᱚ ᱦᱚᱸᱜᱼᱚ ᱱᱚᱣᱟ ᱡᱟᱭᱜᱟ ᱨᱮᱵᱚᱱ ᱛᱟᱭᱱᱚᱢ ᱟᱠᱟᱱᱟ᱾ ᱵᱳᱭ ᱫᱚᱠᱟᱱ ᱨᱮᱵᱚᱱ ᱛᱟᱭᱱᱚᱢ ᱟᱠᱟᱱᱟ, ᱵᱳᱭ ᱠᱤᱨᱤᱧ ᱛᱮᱵᱚᱱ ᱛᱟᱭᱱᱚᱢ ᱟᱠᱟᱱᱟ, ᱵᱳᱭ ᱯᱟᱲᱦᱟᱜ ᱛᱮᱵᱚᱱ ᱛᱟᱭᱱᱚᱢ ᱟᱠᱟᱱᱟ᱾ ᱟᱨ ᱦᱚᱸᱜᱼᱚ ᱱᱚᱣᱟ ᱠᱚᱨᱮ ᱵᱚᱱ ᱛᱟᱭᱱᱚᱢ ᱠᱟᱱ ᱛᱮᱜᱮ ᱥᱟᱱᱟᱢ ᱡᱟᱭᱜᱟ ᱨᱮᱜᱮ ᱡᱚᱛᱚ ᱴᱷᱮᱱ ᱜᱮ ᱟᱵᱚ ᱵᱚᱱ ᱛᱟᱭᱱᱚᱢ ᱨᱮ ᱢᱮᱱᱟᱜ ᱵᱚᱱᱟ᱾ ᱟᱨ ᱛᱤᱦᱤᱧ 4 ᱫᱤᱱ ᱠᱷᱚᱱ ᱱᱚᱣᱟ ᱵᱳᱭ ᱢᱮᱞᱟ ᱨᱤᱧ ᱟᱹᱪᱩᱨᱚᱜ ᱠᱟᱱᱟ᱾ 4 ᱵᱟᱡᱮ ᱠᱷᱚᱱ ᱧᱤᱫᱟᱹ 9 ᱵᱟᱡᱮ ᱫᱷᱟᱹᱨᱤᱡ ᱤᱧ ᱟᱹᱪᱩᱨᱚᱜ ᱠᱟᱱᱟ, ᱧᱮᱞ ᱠᱚᱭᱚᱜ ᱵᱟᱲᱟᱭᱮᱫ ᱠᱚᱣᱟᱧ᱾ ᱥᱟᱱᱛᱟᱲ ᱠᱩᱲᱤ ᱜᱤᱫᱽᱨᱟᱹ ᱟᱨ ᱥᱟᱱᱛᱟᱲ ᱠᱚᱲᱟ ᱜᱤᱫᱽᱨᱟᱹ ᱧᱮᱞ ᱜᱮ ᱵᱟᱹᱧ ᱧᱮᱞ ᱧᱟᱢᱮᱫ ᱠᱚᱣᱟ᱾ ᱢᱮᱱᱠᱷᱟᱱ ᱱᱩᱠᱩ ᱥᱟᱱᱛᱟᱲ ᱠᱚᱲᱟ ᱜᱤᱫᱽᱨᱟᱹ ᱡᱟᱦᱟᱸ ᱨᱮᱜᱮ ᱫᱚᱝ ᱥᱟᱞ, ᱞᱟᱜᱽᱬᱮ ᱥᱟᱞ ᱢᱮᱱᱟᱜᱼᱟ, ᱡᱟᱛᱨᱟ ᱴᱟᱺᱰᱤ ᱢᱮᱱᱟᱜᱼᱟ, ᱚᱱᱟ ᱡᱟᱭᱜᱟ ᱨᱮᱫᱚ ᱟᱹᱰᱤ ᱥᱟᱸᱜᱮ ᱵᱚᱱ ᱧᱟᱢ ᱠᱚᱣᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱤᱧ ᱫᱚ ᱟᱹᱰᱤ ᱫᱩᱠᱤᱧ ᱵᱩᱡᱷᱟᱹᱣ ᱮᱫᱟ ᱡᱮ ᱥᱟᱱᱛᱟᱲ ᱠᱩᱲᱤ ᱜᱤᱫᱽᱨᱟᱹ ᱥᱮ ᱥᱟᱱᱛᱟᱲ ᱠᱚ ᱤᱧ ᱵᱟᱹᱧ ᱧᱮᱞ ᱧᱟᱢᱮᱫ ᱠᱚᱣᱟ ᱡᱟᱦᱟᱸᱴᱟᱜ ᱵᱳᱭ ᱫᱚᱠᱟᱱ ᱨᱮ᱾ ᱛᱚ ᱟᱹᱰᱤ ᱢᱟᱱᱮ ᱛᱟᱭᱱᱚᱢ ᱠᱟᱱᱟ ᱵᱚᱱ, ᱛᱚᱵᱮ ᱱᱚᱰᱮ ᱠᱷᱚᱡ ᱵᱚᱱ ᱛᱟᱭᱱᱚᱢ ᱠᱟᱱ ᱫᱚ ᱢᱟᱱᱮ ᱡᱚᱛᱚ ᱡᱟᱭᱜᱟ ᱨᱮᱜᱮ ᱵᱚᱱ ᱛᱟᱭᱱᱚᱢ ᱠᱟᱱᱟ᱾ ᱵᱳᱭ ᱠᱷᱚᱡ ᱛᱟᱭᱱᱚᱢ ᱟᱨ ᱴᱮᱠᱱᱳᱞᱚᱡᱤ ᱠᱷᱚᱡ ᱛᱟᱭᱱᱚᱢᱚᱜ ᱢᱟᱱᱮ ᱟᱢ ᱥᱟᱱᱟᱢ ᱡᱟᱭᱜᱟ ᱨᱮᱜᱮᱢ ᱛᱟᱭᱱᱚᱢᱚᱜᱼᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱟᱫᱚ ᱱᱚᱣᱟ ᱥᱟᱹᱨᱤ ᱠᱟᱛᱷᱟ ᱨᱮᱜᱮ ᱟᱵᱚ ᱞᱟᱦᱟᱨᱮ ᱵᱟᱹᱱᱩᱜ ᱵᱚᱱᱟ, ᱴᱮᱠᱱᱳᱞᱚᱡᱤ ᱨᱮᱦᱚᱸ ᱵᱟᱹᱱᱩᱜ ᱵᱚᱱᱟ, ᱟᱨ ᱛᱤᱦᱤᱧ ᱵᱳᱭ ᱨᱮᱦᱚᱸ ᱵᱟᱹᱱᱩᱜ ᱵᱚᱱᱟ᱾ ᱟᱨ ᱦᱮᱸ, ᱱᱤᱭᱟᱹ ᱦᱚᱸ ᱤᱧ ᱫᱩᱠᱤᱧ ᱵᱩᱡᱷᱟᱹᱣ ᱮᱫᱟ ᱡᱮ ᱱᱚᱜᱼᱚᱭ ᱥᱴᱚᱞ ᱡᱟᱦᱟᱸ ᱯᱟᱵᱽᱞᱤᱠᱮᱥᱚᱱ ᱢᱮᱱᱟᱜᱼᱟ, ᱠᱚᱢ ᱥᱮ ᱠᱚᱢ 68, 70ᱴᱤ ᱜᱟᱱ ᱯᱟᱵᱽᱞᱤᱠᱮᱥᱚᱱ ᱢᱮᱱᱟᱜᱼᱟ᱾ ᱦᱮᱸ, ᱟᱫᱚ ᱱᱚᱣᱟ ᱯᱟᱵᱽᱞᱤᱠᱮᱥᱚᱱ ᱢᱟᱱᱮ ᱵᱳᱭ ᱠᱚ ᱪᱷᱟᱯᱟᱭᱮᱫ ᱠᱟᱱ ᱯᱟᱵᱽᱞᱤᱠᱮᱥᱚᱱ, ᱵᱳᱭ ᱠᱚ ᱪᱷᱟᱯᱟᱭᱮᱫ ᱠᱟᱱ ᱱᱚᱣᱟ ᱯᱟᱵᱽᱞᱤᱠᱮᱥᱚᱱ ᱩᱱᱟᱹᱜ ᱰᱷᱮᱨ ᱢᱮᱱᱟᱜᱼᱟ᱾ ᱛᱚ ᱜᱚᱢᱠᱮ ᱠᱚ, ᱤᱧ ᱞᱟᱦᱟ ᱞᱟᱦᱟᱛᱮ ᱰᱤᱥᱴᱨᱤᱠᱴ ᱡᱟᱡᱽ ᱮ ᱩᱰᱩᱠᱚᱜ ᱠᱟᱱ ᱛᱟᱦᱮᱱᱟ, ᱟᱫᱚ ᱤᱧ ᱦᱚᱸ ᱱᱟᱥᱮ ᱤᱧ ᱦᱚᱨᱚᱵᱚᱨᱚ ᱧᱚᱜᱚᱜ ᱠᱟᱱ ᱛᱟᱦᱮᱱᱟ, ᱪᱮᱫᱟᱜ ᱛᱮ ᱤᱧ ᱪᱮᱫ ᱠᱚᱭᱚᱜ ᱧᱚᱜ ᱮᱫ ᱠᱟᱱ ᱛᱟᱦᱮᱱᱟ᱾ ᱦᱮᱸ, ᱟᱨ ᱢᱮᱱᱮᱫᱼᱟ ᱯᱟᱥᱮᱡ ᱡᱮ ᱩᱱᱤ ᱵᱷᱤᱢ ᱫᱚ ᱛᱤᱦᱤᱧ ᱪᱮᱫ ᱮ ᱪᱮᱠᱟᱭᱮᱫ ᱠᱟᱱᱟ, ᱤᱧᱮ ᱵᱷᱤᱰᱤᱭᱳᱧ ᱠᱟᱱᱟ ᱥᱮ ᱪᱮᱫ᱾ ᱛᱚ ᱡᱟᱭᱦᱳᱠ, ᱟᱨ ᱤᱧᱟᱹᱜ ᱢᱮᱱ ᱨᱮᱭᱟᱜ ᱫᱚ ᱱᱚᱣᱟ ᱠᱟᱱᱟ ᱡᱮ ᱟᱵᱚ ᱱᱚᱣᱟ 70-80ᱴᱤ ᱥᱴᱚᱞ ᱥᱮ ᱱᱚᱣᱟ ᱥᱴᱚᱞ ᱨᱮ ᱵᱳᱭ ᱫᱚᱠᱟᱱ ᱢᱮᱱᱟᱜᱼᱟ, ᱟᱨ ᱵᱳᱭ ᱫᱚᱠᱟᱱ ᱟᱵᱚ ᱥᱟᱱᱛᱟᱲ ᱠᱚᱣᱟᱜ ᱵᱟᱹᱱᱩᱜᱼᱟ᱾ ᱚᱞᱪᱤᱠᱤ ᱵᱳᱭ ᱵᱟᱹᱧ ᱧᱟᱢ ᱞᱮᱫᱟ ᱥᱮᱸᱫᱽᱨᱟ ᱛᱮ᱾ ᱟᱨ ᱱᱚᱣᱟ ᱥᱴᱚᱞ ᱦᱚᱸ ᱵᱟᱝ ᱧᱟᱢᱚᱜ ᱨᱮᱭᱟᱜ ᱠᱟᱛᱷᱟ ᱱᱚᱣᱟ ᱠᱟᱱᱟ ᱡᱮ ᱱᱚᱣᱟ ᱥᱴᱚᱞ ᱯᱮ ᱧᱟᱢᱮᱫ ᱠᱟᱱ, ᱧᱮᱞᱮᱫ ᱠᱟᱱ ᱢᱤᱢᱤᱫ ᱜᱚᱴᱮᱡ ᱥᱴᱚᱞ ᱨᱮᱭᱟᱜ ᱫᱟᱢ ᱠᱚ ᱦᱟᱛᱟᱣ ᱟᱠᱟᱫᱼᱟ 10,000 ᱠᱷᱚᱱ ᱰᱷᱮᱨ᱾ ᱱᱚᱣᱟ 10,000 ᱠᱷᱚᱱ ᱰᱷᱮᱨ ᱫᱟᱢ ᱠᱚ ᱦᱟᱛᱟᱣ ᱟᱠᱟᱫᱼᱟ᱾ ᱟᱨ ᱱᱚᱣᱟ ᱠᱷᱟᱹᱛᱤᱨ ᱛᱮ ᱦᱚᱭᱛᱳ ᱵᱟᱝ ᱦᱮᱡ ᱫᱟᱲᱮ ᱠᱟᱣᱫᱟ ᱟᱵᱚ ᱠᱚ, ᱵᱳᱭ ᱟᱨ ᱥᱴᱚᱞ ᱵᱟᱝ ᱠᱚ ᱞᱟᱜᱟᱣ ᱫᱟᱲᱮ ᱠᱟᱣᱫᱟ᱾ ᱟᱨ ᱪᱮᱫᱟᱜ ᱥᱮ ᱟᱵᱚ ᱵᱳᱭ ᱠᱤᱨᱤᱧ ᱦᱚᱲ ᱟᱨ ᱯᱟᱲᱦᱟᱜ ᱦᱚᱲ ᱜᱮᱵᱚᱱ ᱠᱚᱢᱟᱣ ᱜᱮᱭᱟ᱾ ᱟᱵᱚ ᱡᱩᱫᱤ ᱵᱳᱭ ᱵᱟᱵᱚᱱ ᱠᱤᱨᱤᱧᱟ, ᱥᱟᱱᱛᱟᱞᱤ ᱵᱳᱭ, ᱮᱱᱠᱷᱟᱱ ᱩᱱᱠᱩ ᱵᱳᱭ ᱪᱤᱠᱟᱹ ᱛᱮᱠᱚ ᱟᱹᱠᱷᱨᱤᱧᱟ? ᱟᱨ ᱱᱚᱣᱟ ᱵᱳᱭ ᱯᱟᱲᱦᱟᱜ ᱵᱚᱱ ᱛᱟᱭᱱᱚᱢ ᱜᱮᱭᱟ ᱟᱨ ᱴᱮᱠᱱᱳᱞᱚᱡᱤ ᱵᱚᱱ ᱛᱟᱭᱱᱚᱢᱚᱜ ᱠᱟᱱ ᱠᱷᱟᱹᱛᱤᱨ ᱛᱮ ᱟᱵᱚ ᱥᱟᱱᱟᱢ ᱡᱟᱭᱜᱟ ᱨᱮᱵᱚᱱ ᱛᱟᱭᱱᱚᱢᱚᱜ ᱠᱟᱱᱟ, ᱮᱠᱫᱚᱢ ᱥᱟᱱᱟᱢ ᱡᱟᱭᱜᱟ ᱨᱮᱜᱮ᱾ ᱢᱟ ᱮᱱᱠᱷᱟᱱ ᱰᱷᱮᱨ ᱰᱷᱮᱨ ᱵᱳᱭ ᱵᱚ ᱠᱤᱨᱤᱧᱟ, ᱰᱷᱮᱨ ᱰᱷᱮᱨ ᱵᱚ ᱯᱟᱲᱦᱟᱜᱼᱟ ᱟᱨ ᱴᱮᱠᱱᱳᱞᱚᱡᱤ ᱦᱚᱸᱵᱚᱱ ᱥᱮᱬᱟᱭᱟ ᱟᱨ ᱫᱤᱠᱩ ᱠᱚ ᱞᱮᱠᱟ ᱟᱵᱚ ᱦᱚᱸᱵᱚᱱ ᱥᱮᱬᱟᱜᱼᱟ᱾